ᱥᱤᱱᱜᱚ ᱦᱮᱢᱵᱨᱚᱢ, ᱱᱩᱠᱤᱱ ᱦᱚᱸ ᱩᱱᱟᱹᱜ ᱨᱟᱹᱥᱠᱟᱹ ᱡᱟᱣ ᱦᱟᱱᱟ ᱫᱚᱨᱭᱟ ᱫᱷᱟᱨᱮ ᱯᱟᱨᱟᱫᱤᱯ ᱠᱷᱚᱱᱟᱜ ᱥᱚᱦᱚᱨ ᱥᱮᱴᱮᱨ ᱟᱠᱟᱱ ᱱᱚᱣᱟ ᱡᱟᱱᱟᱢ ᱟᱹᱛᱩ ᱫᱤᱥᱚᱢ ᱛᱮ ᱩᱭᱦᱟᱹᱨ ᱜᱚᱫ ᱮᱱᱟ ᱥᱮᱫᱟᱭ ᱟᱹᱛᱩ ᱫᱤᱥᱚᱢ ᱨᱮᱭᱟᱜ ᱨᱟᱹᱥᱠᱟᱹ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱤᱭᱩ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱛᱮᱦᱮᱧ ᱫᱚ ᱦᱩᱭᱩᱜ ᱠᱟᱱᱟ 31 ᱛᱟᱹᱨᱤᱠᱷ, ᱥᱚᱱᱤᱵᱟᱨ ᱠᱟᱱᱟ᱾ ᱛᱚ ᱡᱟᱣ ᱥᱮᱨᱢᱟ ᱞᱮᱠᱟ ᱜᱮ ᱱᱤᱭᱟᱹ ᱫᱷᱟᱣ ᱦᱚᱸ ᱱᱟᱜ ᱛᱟᱵᱚᱱ ᱯᱟᱨᱣᱟ ᱵᱩᱨᱩ ᱥᱮᱸᱫᱽᱨᱟ ᱦᱩᱭᱩᱜ ᱠᱟᱱᱟ ᱛᱮᱦᱮᱧ ᱥᱚᱱᱤᱵᱟᱨ᱾ ᱛᱚ ᱱᱚᱣᱟ ᱜᱮ ᱱᱟᱜ ᱯᱟᱞᱮᱱ ᱢᱩᱪᱟᱹᱫ ᱥᱮᱸᱫᱽᱨᱟ, ᱪᱮ ᱱᱤᱭᱟᱹ ᱯᱚᱨᱮ ᱟᱨᱦᱚᱸ ᱥᱚᱱᱤᱵᱟᱨ ᱦᱩᱭᱩᱜᱼᱟ᱾ ᱛᱚ ᱚᱱᱟ ᱛᱟᱵᱚᱱ ᱟᱨ ᱚᱠᱟ ᱠᱚᱨᱮ ᱵᱟᱫ ᱵᱟᱹᱠᱤ ᱢᱮᱱᱟᱜ ᱠᱷᱟᱱ, ᱵᱟᱠᱷᱟᱱ ᱞᱟᱹᱭᱮᱜᱼᱟ, ᱦᱳᱭ, ᱞᱟᱹᱭᱟᱠᱚ ᱡᱮ ᱱᱤᱭᱟᱹ ᱜᱮ ᱢᱩᱪᱟᱹᱫ ᱥᱮᱸᱫᱽᱨᱟ ᱠᱟᱱᱟ᱾ ᱛᱚ ᱛᱮᱦᱮᱧ ᱫᱚ ᱱᱟᱜ ᱛᱟᱵᱚᱱ, ᱦᱳᱭ, ᱯᱟᱨᱣᱟ ᱵᱩᱨᱩ ᱥᱮᱸᱫᱽᱨᱟ᱾ ᱟᱨ ᱚᱠᱚᱭ ᱠᱚᱯᱮ ᱥᱮᱴᱮᱨ ᱟᱠᱟᱱ ᱠᱷᱟᱱ ᱢᱟ ᱱᱟᱯᱟᱭ ᱠᱟᱛᱷᱟ ᱜᱮ, ᱟᱨ ᱚᱠᱚᱭ ᱠᱚ ᱡᱩᱫᱤ ᱛᱟᱵᱚᱱ ᱱᱤᱛᱚᱝ ᱵᱟᱯᱮ ᱥᱮᱴᱮᱨ ᱟᱠᱟᱱᱟ, ᱮᱱᱠᱷᱟᱱ ᱫᱷᱤᱱᱟᱹᱝ ᱥᱮᱴᱮᱨᱚᱜ ᱯᱮ᱾ ᱟᱨ ᱛᱮᱦᱮᱧ ᱧᱤᱫᱟᱹ ᱯᱨᱳᱜᱨᱟᱢ ᱠᱚ ᱢᱮᱱᱟᱜᱼᱟ, ᱰᱨᱟᱢᱟ ᱠᱚᱢᱯᱤᱴᱤᱥᱚᱱ᱾ ᱛᱚ ᱟᱨ ᱱᱚᱛᱮ ᱧᱮᱞ ᱫᱟᱲᱮᱭᱟᱜ ᱠᱟᱱ ᱜᱮᱭᱟᱵᱚᱱ, ᱱᱤᱛᱚᱝ ᱜᱮ ᱥᱤᱛᱩᱝ ᱮᱜᱼᱟᱭ, ᱟᱨ ᱦᱚᱞᱟ ᱢᱟᱦᱫᱮᱨ ᱠᱚᱫᱚ ᱯᱩᱨᱟᱹ ᱡᱟᱹᱯᱩᱫ ᱮᱜᱼᱟᱭ᱾ ᱱᱚᱛᱮ ᱵᱚᱱ ᱧᱮᱞ ᱫᱟᱲᱮᱭᱟᱜ ᱠᱟᱱᱟ, ᱵᱟᱹᱫᱽ ᱠᱚ ᱯᱩᱨᱟᱹ ᱯᱮᱨᱮᱡ ᱟᱠᱟᱜᱼᱟᱭ, ᱟᱨ ᱚᱱᱟ ᱦᱟᱱᱟ ᱵᱟᱹᱫᱽ ᱠᱷᱚᱱᱟᱜ ᱱᱟᱣᱟ ᱵᱟᱹᱫᱽ ᱚᱱᱠᱟ ᱫᱟᱜ ᱞᱤᱸᱡᱤᱱ ᱠᱟᱱᱟ᱾ ᱱᱚᱛᱮ ᱫᱚ ᱥᱤᱛᱩᱝ ᱦᱩᱲᱩ ᱠᱚ ᱨᱚᱦᱚᱭ ᱟᱠᱟᱜᱼᱟ᱾ ᱱᱚᱜᱼᱚᱭ ᱛᱟᱨᱟ ᱱᱚᱜᱼᱚᱭ ᱱᱚᱝᱠᱟ, ᱟᱨ ᱦᱟᱱᱛᱮ ᱠᱚ ᱢᱮᱱᱟᱜᱼᱟ, ᱵᱩᱪᱷᱨᱤ ᱜᱮ ᱱᱚᱰᱮ ᱠᱚ ᱨᱚᱦᱚᱭᱟ ᱱᱚᱛᱮ ᱯᱩᱨᱟᱹ᱾ ᱛᱚ ᱱᱚᱜᱼᱚ ᱱᱚᱝᱠᱟ ᱡᱟᱹᱯᱩᱫ ᱮᱜᱼᱟᱭ, ᱟᱨ ᱛᱮᱦᱮᱧ ᱦᱚᱸ ᱡᱟᱹᱯᱩᱫ ᱟᱠᱟᱫ ᱠᱷᱟᱱᱮ, ᱩᱱᱟᱹᱜ ᱫᱤᱱ ᱠᱷᱚᱱᱟᱜ ᱡᱟᱦᱟᱸ ᱥᱮᱸᱫᱽᱨᱟ ᱥᱮᱸᱫᱽᱨᱟ, ᱛᱚ ᱟᱹᱲᱤᱥ ᱜᱮ ᱵᱩᱡᱷᱟᱹᱜᱼᱟ᱾ ᱟᱨ ᱪᱤᱠᱟᱹᱭᱟᱢ, ᱯᱩᱨᱟᱹ ᱯᱮᱨᱮᱡ ᱟᱠᱟᱫ, ᱚᱱᱠᱟ ᱜᱮ ᱜᱚᱴᱟᱭ ᱯᱮᱨᱮᱡ ᱟᱠᱟᱫᱼᱟᱭ᱾ ᱛᱚ ᱴᱷᱤᱠ ᱜᱮᱭᱟ ᱛᱟᱵᱚᱱ, ᱟᱨ ᱵᱷᱤᱰᱤᱭᱳ ᱨᱮ ᱡᱚᱲᱟᱣ ᱠᱟᱛᱮᱱ ᱛᱟᱦᱮᱸ ᱠᱚᱜ ᱯᱮ᱾ ᱟᱨ ᱚᱠᱚᱭ ᱠᱚ ᱡᱩᱫᱤ ᱪᱮᱱᱮᱞ ᱛᱟᱵᱚᱱ ᱯᱮ ᱱᱟᱣᱟ ᱜᱮ, ᱮᱱᱠᱷᱟᱱ ᱠᱩᱥᱤᱛᱮ ᱥᱟᱵᱥᱠᱨᱟᱭᱤᱵ ᱠᱟᱜ ᱯᱮ᱾ ᱟᱨ ᱱᱤᱛᱚᱝ ᱢᱤᱱᱟᱹᱧᱟ ᱤᱧ ᱱᱚᱛᱮ ᱵᱟᱹᱫᱽ ᱥᱮᱱ ᱦᱮᱡ ᱞᱮᱱ ᱛᱟᱦᱮᱱᱟ, ᱱᱚᱛᱮ ᱫᱟᱬᱟ ᱵᱟᱲᱟᱧ ᱧᱮᱞ ᱵᱟᱲᱟ ᱤᱫᱤᱭᱮᱜᱼᱟ ᱵᱟᱹᱫᱽ ᱠᱚ ᱪᱮᱫ ᱞᱮᱠᱟ ᱯᱮᱨᱮᱡ ᱟᱠᱟᱫᱼᱟᱭ᱾ ᱟᱨ ᱚᱲᱟᱜ ᱥᱮᱱ ᱵᱚᱱ ᱥᱮᱱ ᱞᱮᱱ ᱜᱮ ᱱᱟᱦᱟᱜ, ᱟᱨ ᱚᱲᱟᱜ ᱠᱚᱨᱮ ᱪᱮᱫ ᱠᱚ ᱪᱮᱠᱟ ᱦᱩᱭᱩᱜ ᱠᱟᱱᱟ ᱱᱟᱦᱟᱜ, ᱧᱮᱞ ᱦᱚᱪᱚ ᱵᱚᱱᱟᱹᱧ᱾ ᱦᱚᱞᱟ ᱧᱤᱫᱟᱹ ᱪᱚ ᱥᱚᱠᱛᱚᱭ ᱧᱩᱨ ᱠᱮᱜᱼᱟ ᱥᱮ ᱫᱟᱜ, ᱟᱫᱚ ᱦᱚᱞᱟ ᱜᱮᱠᱚ ᱚᱰᱟᱣ ᱞᱮᱫ ᱛᱟᱦᱮᱱᱚᱜ, ᱵᱟᱨ ᱦᱚᱲ ᱠᱤᱱ ᱚᱰᱟᱣ ᱞᱮᱜᱼᱟ, ᱛᱚ ᱯᱩᱨᱟᱹ ᱰᱷᱮᱨ ᱠᱤᱱ ᱜᱚᱡ ᱟᱠᱟᱫ ᱠᱚᱣᱟ᱾ ᱟᱨ ᱡᱟᱦᱟᱸ ᱜᱮ ᱵᱚᱨᱟ ᱛᱮᱠᱤᱱ ᱫᱤᱯᱤᱞ ᱟᱹᱜᱩ ᱠᱮᱫ ᱠᱚᱣᱟ ᱠᱚ ᱞᱟᱹᱭᱮᱜᱼᱟ, ᱤᱧ ᱢᱟ ᱵᱟᱹᱧ ᱧᱮᱞ ᱞᱟᱜ ᱠᱤᱱᱟ᱾ ᱛᱚ ᱵᱚᱨᱟ ᱨᱮ ᱛᱮᱠᱤᱱ ᱫᱤᱯᱤᱞ ᱟᱹᱜᱩ ᱠᱮᱫ ᱠᱚᱣᱟ, ᱟᱨ ᱫᱚᱲᱦᱟ ᱥᱮᱱᱚᱜ ᱡᱚᱦᱚᱜ ᱫᱚᱧ ᱧᱮᱞ ᱞᱟᱜ ᱠᱤᱱ ᱜᱮᱭᱟ, ᱩᱱ ᱡᱚᱦᱚᱜ ᱫᱚ ᱵᱚᱨᱟ ᱠᱤᱱ ᱤᱫᱤᱭᱮᱫ ᱜᱮᱭᱟ ᱩᱱ ᱡᱚᱦᱚᱜ ᱦᱚᱸ᱾ ᱛᱚ ᱯᱩᱨᱟᱹ ᱰᱷᱮᱨ ᱠᱤᱱ ᱜᱚᱡ ᱟᱠᱟᱫ ᱠᱚᱣᱟ᱾ ᱟᱨ ᱢᱟᱲᱟᱝ ᱫᱟᱜ ᱞᱚᱞᱚ ᱞᱮᱱᱟ ᱥᱮ, ᱮᱱᱠᱷᱟᱱ ᱟᱨ ᱴᱟᱴᱠᱟᱭ ᱧᱩᱨ ᱜᱚᱫ ᱠᱮᱜᱼᱟᱭ, ᱛᱚ ᱯᱩᱨᱟᱹ ᱠᱚ ᱚᱰᱚᱠ ᱮᱱᱟ ᱟᱦᱟᱨ ᱯᱩᱠᱷᱨᱤ ᱠᱷᱚᱱᱟᱜ᱾ ᱚᱱᱟᱛᱮ ᱱᱟᱦᱟᱜ ᱥᱚᱠᱛᱚ ᱰᱷᱮᱨ ᱦᱟᱹᱠᱩ ᱫᱚ᱾ ᱛᱮᱦᱮᱧ ᱫᱚ ᱱᱟᱦᱟᱜ ᱱᱩᱠᱩ ᱦᱟᱹᱠᱩ ᱩᱛᱩ, ᱟᱨ ᱛᱤᱱᱟᱹᱜ ᱪᱮᱦᱨᱟ ᱠᱚ ᱧᱮᱞᱚᱜ ᱠᱟᱱᱟ, ᱠᱷᱩᱪᱨᱟᱹ ᱦᱟᱹᱠᱩ, ᱯᱩᱴᱷᱤ, ᱜᱮᱸᱫᱽᱨᱟᱝ, ᱰᱟᱹᱴᱠᱟᱹ ᱠᱚ᱾ ᱛᱚ ᱱᱩᱠᱩ ᱜᱮ ᱱᱟᱦᱟᱜ ᱵᱚᱱ ᱩᱛᱩᱭᱮᱫ ᱠᱚᱣᱟ ᱡᱟᱹᱯᱩᱫ ᱡᱟᱹᱯᱩᱫ᱾ ᱫᱮᱠᱷᱟᱣ ᱧᱚᱜ ᱠᱚᱢ ᱛᱟᱞᱟᱝ᱾ ᱱᱩᱠᱩ ᱛᱟᱨᱟ᱾ ᱟᱨ ᱱᱚᱛᱮ ᱨᱮ ᱛᱟᱵᱚᱱ ᱱᱚᱜᱼᱚᱭ ᱦᱟᱹᱠᱩ ᱨᱟᱯᱟᱜ ᱦᱩᱭᱩᱜ ᱠᱟᱱᱟ᱾ ᱱᱚᱸᱰᱮ ᱨᱟᱯᱟᱜ ᱟᱠᱟᱫ ᱠᱚᱣᱟᱹᱧ᱾ ᱛᱚ ᱟᱹᱣᱨᱤ ᱠᱚ ᱦᱩᱭᱩᱜᱼᱟ᱾ ᱪᱩᱞᱦᱟᱹ ᱚᱫᱟ ᱜᱮᱭᱟ ᱥᱮ ᱯᱩᱨᱟᱹ ᱫᱷᱩᱸᱜᱤᱭᱟᱹᱜ ᱠᱟᱱᱟ, ᱵᱟᱭ ᱡᱩᱞ ᱴᱷᱤᱠᱚᱜ ᱠᱟᱱᱟ᱾ ᱡᱩᱞ ᱞᱮᱱ ᱛᱟᱦᱮᱱᱟ, ᱟᱫᱚ ᱱᱤᱛᱚᱝ ᱫᱚᱠᱚ ᱦᱩᱭ ᱤᱫᱤᱜ ᱠᱟᱱ ᱫᱚ, ᱮᱱᱠᱷᱟᱱ ᱤᱬᱤᱡ ᱤᱫᱤᱭᱮᱱᱟ ᱥᱮᱸᱜᱮᱞ ᱦᱚᱸ᱾ ᱛᱚ ᱛᱮᱦᱮᱧ ᱫᱚ ᱱᱟᱦᱟᱜ ᱦᱟᱹᱠᱩ ᱩᱛᱩ ᱛᱟᱵᱚᱱ, ᱟᱨ ᱟᱫᱷᱟᱱ ᱢᱟᱵᱚᱱ ᱩᱛᱩᱭᱮᱫ ᱠᱚᱣᱟ, ᱟᱨ ᱟᱫᱷᱟᱱ ᱫᱚ ᱨᱟᱯᱟᱜ, ᱯᱩᱨᱟᱹ ᱟᱥᱟᱲ ᱫᱤᱱ ᱞᱮᱠᱟ ᱡᱚᱢ ᱦᱩᱭᱩᱜᱼᱟ ᱱᱟᱦᱟᱜ ᱛᱮᱦᱮᱧ ᱫᱚ᱾ ᱟᱨ ᱟᱭᱳ ᱫᱚ ᱜᱩᱨᱤᱡ ᱵᱟᱲᱟ ᱨᱮ ᱪᱷᱩᱴᱟᱹᱣ ᱟᱠᱟᱱᱟᱭ᱾ ᱩᱫᱽᱜᱟᱹᱨᱤᱧ ᱞᱟᱹᱭᱮᱫᱼᱟ᱾ ᱦᱳᱭ, ᱩᱫᱽᱜᱟᱹᱨ ᱦᱚᱸ ᱩᱫᱽᱜᱟᱹᱨ ᱠᱟᱱᱟ ᱟᱨ ᱫᱷᱩᱸᱜᱤᱭᱟᱹ ᱠᱟᱱᱟ᱾ ᱦᱮᱞᱳ, ᱛᱮᱦᱮᱧ 86 ᱥᱮᱨᱢᱟ ᱯᱩᱨᱟᱹᱣᱮᱱ ᱢᱟᱨᱟᱝ ᱵᱩᱨᱩ ᱜᱤᱨᱟᱹ ᱥᱮᱸᱫᱽᱨᱟ ᱥᱟᱶᱛᱮ ᱛᱮᱦᱮᱧ ᱩᱫᱩᱦᱟᱢᱥᱟ ᱠᱷᱮᱞᱳᱰ ᱦᱮᱯᱨᱟᱣ᱾ ᱛᱮᱦᱮᱧ ᱡᱷᱤᱡ ᱥᱟᱹᱜᱩᱱᱮᱜᱼᱟ ᱠᱤᱱ ᱟᱵᱚᱨᱮᱱ ᱱᱟᱭᱠᱮ ᱵᱟᱵᱟ, ᱚᱱᱟ ᱥᱟᱶᱛᱮ ᱢᱮᱱᱟᱜ ᱠᱤᱱᱟ ᱱᱚᱣᱟ ᱟᱹᱛᱩ ᱨᱮᱱ ᱢᱟᱹᱡᱷᱤ ᱟᱨ ᱯᱤᱲ ᱯᱟᱨᱜᱟᱱᱟ ᱫᱟᱹᱠᱷᱤᱱ ᱦᱟᱸᱥᱫᱟ ᱛᱟᱹᱠᱤᱱ᱾ ᱟᱨ ᱚᱱᱟ ᱥᱟᱶᱛᱮ ᱢᱮᱱᱟᱜ ᱠᱤᱱᱟ ᱟᱵᱚ ᱪᱚᱨᱚᱱ ᱞᱳᱦᱟᱨ ᱟᱨ ᱥᱩᱱᱫᱚᱨ ᱢᱳᱦᱚᱱ ᱴᱩᱰᱩ, ᱚᱱᱟ ᱥᱟᱶᱛᱮ ᱢᱮᱱᱟᱜ ᱠᱤᱱᱟ ᱛᱟᱨᱤᱱᱤ ᱥᱮᱱ ᱢᱟᱹᱡᱷᱤ, ᱟᱨ ᱚᱱᱟ ᱛᱚᱸᱜᱮ ᱨᱮ ᱢᱮᱱᱟᱜ ᱠᱤᱱᱟ ᱥᱤᱱᱜᱚ ᱦᱮᱢᱵᱨᱚᱢ ᱟᱨ ᱚᱨᱡᱩᱱ ᱢᱩᱨᱢᱩ᱾ ᱟᱥᱚᱜᱼᱟ, ᱚᱠᱛᱚ ᱠᱚᱢ ᱜᱮᱭᱟ, ᱟᱹᱰᱤ ᱩᱥᱟᱹᱨᱟ ᱟᱵᱤᱱ ᱦᱚᱸ ᱚᱱᱟ ᱵᱟᱹᱛᱤ ᱵᱤᱱ ᱞᱟᱜᱟᱣᱟ᱾ ᱱᱤᱛ ᱱᱚᱜᱼᱚᱭ ᱱᱚᱝᱠᱟ ᱫᱷᱤᱱᱟᱹᱝ ᱚᱠᱟ ᱞᱮᱠᱟ ᱡᱤᱣᱤ ᱨᱮᱭᱟᱜ ᱠᱟᱛᱷᱟ ᱵᱟᱭ ᱨᱚᱲᱚᱜᱚᱜ, ᱚᱱᱟ ᱢᱟ ᱚᱠᱛᱚ ᱜᱮ ᱱᱟᱭ ᱞᱟᱹᱭᱟ᱾ ᱡᱟᱦᱟᱸ ᱥᱤᱥᱤᱨ ᱡᱟᱹᱣ ᱨᱮᱭᱟᱜ ᱛᱷᱩᱢ ᱛᱮ ᱪᱟᱸᱫᱚ ᱵᱚᱸᱜᱟ ᱦᱟᱜ ᱜᱚᱲᱚ ᱛᱮ ᱟᱵᱚ ᱠᱚ ᱛᱟᱞᱟᱨᱮ ᱛᱮᱦᱮᱧ ᱥᱮᱴᱮᱨ ᱢᱮᱱᱟᱜ ᱠᱤᱱᱟ ᱢᱚᱦᱰᱤᱭᱟ ᱥᱚᱨᱯᱚᱧᱪ ᱢᱟᱹᱱᱤᱡ ᱪᱟᱢᱯᱟ ᱟᱵᱚ ᱠᱚ ᱛᱟᱞᱟ ᱠᱤᱱ ᱥᱮᱴᱮᱨ ᱟᱠᱟᱱ ᱛᱮ ᱱᱚᱣᱟ ᱥᱴᱮᱡᱽ ᱟᱹᱰᱤ ᱩᱥᱛᱟᱹᱭ ᱨᱟᱹᱥᱠᱟᱹᱭ ᱟᱴᱠᱟᱨᱮᱜᱼᱟ᱾ ᱱᱚᱣᱟ ᱨᱟᱹᱥᱠᱟᱹ ᱨᱚᱢᱚᱡᱽ ᱟᱹᱰᱤ ᱡᱤᱭᱟᱹᱲ ᱜᱮ ᱛᱟᱦᱮᱱᱟ᱾ ᱡᱟᱦᱟᱸ ᱠᱤ ᱚᱱᱟ ᱴᱩᱰᱩ ᱥᱟᱶᱛᱮ ᱠᱤᱱ ᱥᱮᱴᱮᱨ ᱟᱠᱟᱱ ᱟᱵᱚ ᱥᱤᱝᱜᱚ ᱦᱮᱢᱵᱨᱚᱢ, ᱱᱩᱠᱤᱱ ᱦᱚᱸ ᱩᱱᱟᱹᱜ ᱨᱟᱹᱥᱠᱟᱹ ᱡᱟᱣ ᱦᱟᱱᱟ ᱫᱚᱨᱭᱟ ᱫᱷᱟᱨᱮ ᱯᱟᱨᱟᱫᱤᱯ ᱠᱷᱚᱱᱟᱜ ᱥᱚᱦᱚᱨ ᱥᱮᱴᱮᱨ ᱟᱠᱟᱱ ᱱᱚᱣᱟ ᱡᱟᱱᱟᱢ ᱟᱹᱛᱩ ᱫᱤᱥᱚᱢ ᱛᱮ ᱩᱭᱦᱟᱹᱨ ᱠᱚᱫᱚ ᱡᱮᱱᱟ ᱥᱮᱫᱟᱭ ᱟᱹᱛᱩ ᱫᱤᱥᱚᱢ ᱨᱮᱭᱟᱜ ᱨᱟᱹᱥᱠᱟᱹ, ᱡᱟᱦᱟᱸ ᱞᱮᱠᱟ ᱱᱟᱭᱠᱮ ᱵᱟᱵᱟ, ᱢᱟᱹᱡᱷᱤ ᱵᱟᱵᱟ, ᱯᱟᱨᱜᱟᱱᱟ ᱠᱚᱣᱟᱜ ᱜᱚᱲᱚ ᱛᱮ ᱱᱚᱣᱟ ᱛᱷᱩᱢ ᱫᱟᱲᱮ ᱛᱮ ᱱᱚᱰᱮ ᱚᱱᱟ ᱵᱚᱱ ᱥᱮᱴᱮᱨ ᱟᱠᱟᱱᱟ᱾ ᱡᱟᱦᱳ, ᱱᱩᱠᱤᱱ ᱫᱚ ᱱᱟᱦᱟᱜ ᱱᱤᱭᱟᱹ ᱥᱩᱢᱩᱝ ᱥᱟᱶᱛᱮ ᱫᱚ ᱵᱟᱝᱟ, ᱟᱨᱦᱚᱸ ᱤᱭᱩᱴᱩᱵᱟᱨ ᱞᱮᱠᱟ ᱛᱮᱦᱚᱸ ᱠᱤᱱ ᱠᱟᱹᱢᱤ ᱠᱟᱱᱟ᱾ ᱥᱤᱱᱜᱚ ᱵᱷᱚᱜᱽ ᱨᱮᱯᱮ ᱧᱮᱞ ᱫᱟᱲᱮᱭᱟᱜᱼᱟ᱾ ᱥᱟᱹᱜᱩᱱ ᱥᱮᱛᱟᱜ᱾ ᱟᱨ ᱛᱮᱦᱮᱧ ᱫᱚ ᱱᱚᱜᱼᱚᱭ ᱥᱮᱛᱟᱜ ᱥᱮᱛᱟᱜ ᱨᱮ ᱞᱚᱞᱚ ᱪᱟ ᱛᱮ ᱟᱞᱟᱝ ᱟᱛᱟᱨ ᱦᱩᱭᱩᱜ ᱞᱟᱹᱜᱤᱫ ᱱᱚᱜ ᱱᱟᱹᱨᱲᱤ ᱵᱟᱪᱷᱮ᱾ ᱱᱟᱹᱨᱲᱤ ᱟᱛᱟᱨ ᱦᱩᱭᱩᱜ ᱞᱟᱹᱜᱤᱫ ᱱᱚᱜ, ᱟᱨ ᱰᱨᱟᱢᱟ ᱧᱮᱞ ᱛᱮ ᱢᱟᱫᱟ ᱢᱟᱫᱟ ᱜᱮ ᱵᱩᱡᱷᱟᱹᱜ ᱠᱟᱱᱟ ᱥᱮ, ᱟᱫᱚ ᱡᱷᱤ ᱛᱟᱠᱚ ᱠᱚ ᱡᱚᱛᱚ ᱦᱚᱲ ᱜᱮ ᱱᱚᱜᱼᱚᱭ ᱞᱚᱞᱚ ᱪᱟ ᱧᱩ ᱧᱚᱜ ᱦᱩᱭᱩᱜ ᱞᱟᱹᱜᱤᱫ ᱱᱚᱜ᱾ ᱟᱯᱮ ᱜᱮ ᱧᱩ ᱧᱚᱜᱟ᱾ ᱟᱨ ᱱᱚᱛᱮ ᱨᱮ ᱡᱷᱤ ᱛᱟᱠᱚ ᱟᱞᱟᱝ ᱠᱚ ᱟᱛᱟᱨ ᱧᱚᱜᱮᱜᱼᱟ ᱵᱟᱡᱷᱤ ᱥᱮᱛᱟᱜ ᱥᱮᱛᱟᱜ ᱨᱮ, ᱟᱨ ᱱᱤᱛᱚᱝ ᱱᱟᱦᱟᱜ ᱰᱨᱟᱢᱟ ᱧᱮᱞ ᱠᱚ ᱥᱮᱱᱚᱜᱼᱟ, ᱥᱮᱱᱚᱜ ᱟᱞᱮ ᱡᱚᱛᱚ ᱦᱚᱲ ᱜᱮ᱾ ᱛᱚ ᱮᱱᱟᱝ ᱞᱮ ᱥᱮᱱ ᱞᱮᱱ ᱛᱟᱦᱮᱱᱚᱜ ᱟᱨ ᱫᱚᱦᱲᱟ ᱞᱮ ᱥᱮᱱᱚᱜ ᱞᱟᱹᱜᱤᱫ ᱪᱟ ᱠᱚ ᱧᱩ ᱵᱟᱲᱟ ᱠᱟᱛᱮᱱ, ᱟᱨ ᱢᱟᱫᱟ ᱢᱟᱫᱟ ᱜᱮ ᱵᱩᱡᱷᱟᱹᱣ ᱠᱟᱱᱟ᱾ ᱟᱨ ᱢᱟᱢᱟ, ᱟᱹᱵᱤᱱ ᱫᱟᱹᱛᱟᱹᱱᱤ ᱱᱟᱵᱤᱱ ᱢᱟᱢᱚ? ᱫᱟᱹᱛᱟᱹᱱᱤ ᱵᱤᱱ ᱱᱚᱰᱮ ᱫᱟᱹᱛᱟᱹᱱᱤ᱾ ᱟᱨ ᱱᱩᱭ ᱫᱚ ᱛᱚ ᱱᱤᱛᱚᱝ ᱦᱚᱸ ᱟᱹᱣᱨᱤ ᱪᱟᱵᱟᱜ ᱜᱮᱭᱟ ᱱᱟᱦᱟᱜ, ᱟᱨ ᱯᱩᱨᱟᱹ ᱢᱟᱨᱥᱟᱞ ᱩᱛᱟᱹᱨ ᱮᱱᱟ᱾ ᱦᱚᱞᱟ ᱫᱟᱜ ᱤᱫᱤ ᱛᱮ ᱟᱹᱰᱤ ᱞᱮᱴ ᱨᱮ ᱮᱦᱚᱵ ᱟᱠᱟᱱᱟ, 12ᱴᱟ ᱯᱚᱨᱮ ᱜᱚᱫ ᱮᱱᱟ᱾ ᱛᱚ ᱚᱱᱟ ᱠᱷᱟᱹᱛᱤᱨ ᱱᱟᱦᱟᱜ ᱱᱤᱛᱚᱝ ᱦᱚᱸ ᱵᱟᱭ ᱪᱟᱵᱟ ᱟᱠᱟᱱ ᱜᱮᱭᱟ᱾ ᱟᱫᱚ ᱱᱚᱜᱼᱚᱭ ᱥᱮᱛᱟᱜ ᱨᱮ ᱟᱨᱦᱚᱸ ᱪᱟ ᱠᱚ ᱧᱩ ᱵᱟᱲᱟ ᱠᱟᱛᱮ ᱱᱟᱦᱟᱜ ᱫᱚᱦᱲᱟ ᱵᱚᱱ ᱥᱮᱱᱚᱜ ᱞᱟᱹᱜᱤᱫᱚᱜ᱾ ᱪᱮ ᱜᱟᱢᱪᱷᱟ? ᱟᱹᱭᱩᱵ ᱡᱚᱦᱚᱜ ᱛᱟᱦᱮᱸ ᱱᱚᱜᱼᱚ ᱱᱚᱝᱠᱟ ᱩᱯᱤ ᱠᱚ ᱚᱰᱚᱠ ᱵᱟᱲᱟ ᱞᱮᱱᱟ, ᱱᱚᱜᱼᱚᱭ ᱰᱮᱸᱰᱮ ᱟᱠᱟᱫ ᱠᱚ ᱤᱞ ᱠᱚ᱾ ᱵᱟᱫᱟᱢ ᱦᱚᱞᱟᱱᱟᱜ, ᱱᱚᱣᱟ ᱜᱮ ᱛᱟᱵᱚᱱ ᱥᱟᱵ ᱛᱚᱨᱟᱭ ᱯᱮ᱾ ᱡᱮ ᱦᱚᱞᱟᱱᱟᱜ ᱵᱟᱫᱟᱢ ᱤᱧ ᱦᱚᱧ ᱜᱷᱟᱥᱟᱣ ᱠᱟᱜᱼᱟ᱾ ᱚᱱᱟ ᱴᱮᱣᱮᱧ ᱠᱟᱜ ᱵᱮᱱ, ᱦᱟᱸᱰᱮ ᱡᱚᱢ ᱯᱮ ᱱᱟᱦᱟᱜ, ᱦᱮᱸ? ᱱᱚᱣᱟ ᱠᱚᱧ ᱤᱫᱤ ᱠᱟᱜᱼᱟ ᱱᱟᱦᱟᱜ᱾ दीदी ᱛᱤᱠᱤᱱ ᱦᱟᱹᱨ ᱠᱤᱱ ᱪᱚᱞᱚ᱾ ᱡᱷᱤ ᱛᱟᱠᱚ ᱫᱚ ᱱᱟᱦᱟᱜ ᱠᱚ ᱥᱮᱱ ᱢᱟᱲᱟᱝ ᱮᱱᱟ, ᱟᱨ ᱤᱧ ᱫᱚ ᱱᱟᱦᱟᱜ ᱛᱟᱵᱚᱱ ᱱᱤᱛᱚᱝ ᱮᱱᱟᱝ ᱤᱧ ᱥᱮᱱᱚᱜ ᱠᱟᱹᱱᱟᱹᱧ, ᱟᱨ ᱚᱲᱟᱜ ᱠᱚᱨᱮᱱᱟᱜ ᱠᱟᱹᱢᱤ ᱠᱚ ᱱᱟᱥᱮ ᱠᱚᱢ ᱟᱹᱫᱷᱤ ᱵᱟᱲᱟ ᱧᱚᱜ ᱠᱟᱛᱮ, ᱛᱚ ᱱᱤᱛᱚᱝ ᱮᱱᱟᱝ ᱥᱮᱱᱚᱜ ᱠᱟᱹᱱᱟᱹᱧ, ᱟᱨ ᱟᱹᱣᱨᱤ ᱪᱟᱵᱟᱜ ᱜᱮᱭᱟ ᱱᱤᱛᱚᱝ ᱦᱚᱸ᱾ ᱠᱩᱞᱦᱤ ᱵᱚᱱ ᱧᱮᱞ ᱫᱟᱲᱮᱭᱟᱜ ᱠᱟᱱ ᱜᱮᱭᱟ, ᱯᱩᱨᱟᱹ ᱰᱷᱮᱝᱠᱚ ᱨᱮᱱᱟᱜ ᱫᱟᱜ ᱦᱤᱡᱩᱜ ᱠᱟᱱᱟ ᱥᱮ ᱚᱫᱟ ᱟᱠᱟᱱᱟ᱾ ᱱᱚᱛᱮ ᱦᱟᱱᱛᱮ ᱞᱟᱛᱟᱨ ᱥᱮᱱ ᱨᱮ ᱦᱩᱭᱩᱜ ᱠᱟᱱᱟ ᱱᱟᱦᱟᱜ, ᱛᱚ ᱥᱮᱴᱮᱨ ᱞᱮᱱ ᱜᱮᱵᱚᱱ, ᱛᱤᱱᱟᱹᱜ ᱡᱳᱨ ᱠᱚ ᱵᱷᱤᱲ ᱟᱠᱟᱱᱟ᱾ ᱱᱤᱛᱚᱝ ᱫᱚ ᱵᱮᱲᱟ ᱤᱫᱤᱭᱮᱱᱟ ᱥᱮ, ᱮᱱᱠᱷᱟᱱ ᱦᱮᱡ ᱵᱟᱲᱟ ᱤᱫᱤᱭᱮᱱᱟ ᱠᱚ᱾ ᱦᱩᱭᱟᱢ? ᱟᱨ ᱫᱮᱞᱟ ᱫᱚᱲᱦᱟ᱾ ᱛᱚ ᱥᱮᱴᱮᱨ ᱞᱮᱱ ᱜᱮᱵᱚᱱ, ᱧᱮᱞ ᱠᱚᱣᱟ ᱱᱟᱦᱟᱜ ᱵᱚᱱ ᱛᱤᱱᱟᱹᱜ ᱠᱚ ᱵᱷᱤᱲ ᱟᱠᱟᱱᱟ᱾ ᱟᱨ ᱦᱚᱨ ᱯᱷᱮᱰ ᱨᱮᱜᱮ ᱦᱩᱭᱩᱜ ᱠᱟᱱᱟ ᱥᱮ, ᱮᱱᱠᱷᱟᱱ ᱯᱩᱨᱟᱹ ᱵᱷᱤᱲ ᱜᱮ ᱵᱩᱡᱷᱟᱹᱜ ᱠᱟᱱᱟ᱾ ᱟᱨ ᱜᱟᱹᱰᱤ ᱠᱚ ᱱᱚᱛᱮ ᱫᱚᱦᱚ ᱟᱠᱟᱫ ᱠᱚ, ᱟᱨ ᱱᱚᱛᱮ ᱦᱚᱲ ᱦᱤᱡᱩᱜ ᱥᱮᱱᱚᱜ, ᱛᱚ ᱟᱨ ᱱᱚᱛᱮ ᱚᱲᱟᱜ ᱵᱟᱱᱟᱨ ᱯᱟᱦᱴᱟ ᱛᱮ ᱢᱮᱱᱟᱜᱼᱟ ᱥᱮ, ᱮᱱᱠᱷᱟᱱ ᱠᱩᱪᱤᱛ ᱜᱮ ᱵᱩᱡᱷᱟᱹᱜ ᱠᱟᱱᱟ᱾ ᱟᱨ ᱱᱤᱛᱚᱝ ᱢᱤᱫᱴᱤᱡ ᱪᱟᱵᱟᱭᱮᱱᱟ, ᱟᱫᱚ ᱱᱚᱜᱼᱚᱭ ᱠᱚ ᱵᱷᱤᱸᱜᱟᱹᱣ ᱵᱟᱲᱟᱜ ᱠᱟᱱᱟ ᱠᱚ᱾ ᱛᱚ ᱛᱤᱱᱟᱹᱜ ᱜᱟᱱ ᱢᱮᱱᱟᱜ ᱠᱚᱣᱟ ᱱᱟᱦᱟᱜ, ᱥᱮᱴᱮᱨ ᱞᱮᱱ ᱜᱮᱵᱚᱱ᱾ ᱱᱚᱣᱟ ᱫᱚ 2025 ᱨᱮᱱᱟᱜ ᱢᱩᱪᱟᱹᱫ ᱠᱷᱮᱞᱳᱰ ᱠᱟᱱᱟ᱾ ᱱᱚᱣᱟ ᱠᱷᱮᱞᱳᱰ ᱨᱮᱱᱟᱜ ᱯᱷᱟᱭᱱᱟᱞ ᱱᱚᱣᱟ ᱫᱷᱟᱹᱨᱛᱤ ᱯᱩᱨᱤ ᱨᱮ ᱥᱩᱠ ᱜᱮ ᱵᱟᱹᱱᱩᱜᱼᱟ ᱤᱧᱟᱹᱜ ᱜᱚᱨᱚᱢ ᱠᱚᱯᱟᱞ ᱨᱮ᱾ ᱱᱚᱣᱟ ᱫᱚᱠᱚ ᱩᱫᱩᱜ ᱥᱚᱫᱚᱨ ᱟᱵᱚᱱᱟ ᱜᱟᱞᱟᱱ ᱜᱩᱨᱩ ᱢᱚᱱᱦᱚᱨᱯᱩᱨ᱾ ᱱᱚᱝᱠᱟ ᱟᱨ ᱧᱮᱞ ᱫᱟᱲᱮᱭᱟᱜ ᱠᱟᱱ ᱜᱮᱭᱟ ᱵᱚᱱ, ᱨᱟᱥᱛᱟ ᱫᱷᱟᱨᱮ ᱫᱷᱟᱨᱮ ᱛᱮ ᱱᱟᱥᱛᱟ ᱠᱚ ᱨᱮᱰᱤ ᱟᱠᱟᱱᱟ᱾ ᱱᱚᱛᱮ ᱱᱚᱜᱼᱚᱭ ᱡᱟᱣᱟ ᱴᱷᱤᱠᱟᱜ᱾ ᱱᱚᱛᱮ ᱵᱮᱞᱩᱱ ᱠᱚ ᱱᱚᱜᱼᱚᱭ᱾ ᱱᱚᱣᱟ ᱯᱚᱛᱚᱵ ᱫᱚᱠᱚ ᱩᱫᱩᱜ ᱥᱚᱫᱚᱨ ᱟᱵᱚᱱᱟ ᱜᱟᱞᱟᱱ ᱜᱩᱨᱩ ᱚᱯᱮᱨᱟ ᱢᱚᱱᱦᱚᱨᱯᱩᱨ᱾ ᱟᱨ ᱥᱴᱮᱡᱽ ᱫᱚ ᱱᱚᱜᱼᱚᱭ ᱱᱚᱰᱮ ᱠᱚ ᱵᱮᱱᱟᱣ ᱟᱠᱟᱫᱼᱟ, ᱱᱚᱜᱼᱚᱭ ᱱᱚᱝᱠᱟ᱾ ᱟᱨ ᱧᱮᱞ ᱫᱟᱲᱮᱭᱟᱜ ᱠᱟᱱ ᱜᱮᱭᱟ ᱵᱚᱱ ᱛᱤᱱᱟᱹᱜ ᱱᱟᱯᱟᱭ ᱧᱮᱞᱚᱜ ᱠᱟᱱᱟ᱾ ᱟᱫᱚ ᱱᱤᱛᱚᱜ ᱢᱟ ᱢᱟᱨᱥᱟᱞ ᱮᱱᱟ ᱥᱮ, ᱮᱱᱠᱷᱟᱱ ᱵᱟᱹᱛᱤ ᱠᱚᱫᱚ ᱵᱟᱭ ᱧᱮᱞᱚᱜ ᱠᱟᱱᱟ, ᱯᱩᱨᱟᱹ ᱥᱟᱫᱟ ᱥᱤᱢᱯᱩᱞ ᱜᱮ᱾ ᱵᱟᱠᱷᱟᱱ ᱵᱟᱹᱛᱤ ᱦᱤᱱᱟᱹᱝ ᱟᱹᱰᱤ ᱪᱮᱦᱨᱟ ᱡᱩᱞᱩᱜᱼᱟ ᱧᱤᱫᱟᱹ ᱠᱷᱟᱱᱚᱜ ᱵᱤᱞᱤᱫ ᱵᱟᱞᱟᱝ᱾ ᱟᱨ ᱧᱮᱞ ᱫᱟᱲᱮᱭᱟᱜ ᱠᱟᱱ ᱜᱮᱭᱟ ᱵᱚᱱ ᱱᱚᱛᱮ ᱠᱚ ᱱᱚᱜᱼᱚ ᱱᱚᱝᱠᱟ ᱫᱩᱲᱩᱵ ᱵᱟᱲᱟ ᱟᱠᱟᱱᱟ ᱠᱚ ᱧᱮᱧᱮᱞ ᱠᱚ᱾ ᱛᱚ ᱥᱴᱮᱡᱽ ᱟᱹᱣᱨᱤ ᱠᱚ ᱟᱢᱮᱴᱟ ᱱᱟᱦᱟᱜ ᱱᱤᱛᱚᱝ ᱫᱚᱲᱦᱟ ᱚᱠᱟ ᱢᱚᱱᱦᱚᱨᱯᱩᱨ ᱨᱮᱱ ᱱᱟᱦᱟᱜ, ᱛᱚ ᱩᱱᱠᱩ ᱟᱹᱣᱨᱤ ᱠᱚ ᱟᱢᱮᱴᱟ, ᱟᱫᱚ ᱛᱟᱺᱜᱤ ᱨᱮ ᱢᱮᱱᱟᱜ ᱟᱠᱟᱫ ᱠᱚᱣᱟ ᱧᱮᱧᱮᱞ ᱠᱚᱦᱚᱸ᱾ ᱧᱮᱞ ᱫᱟᱲᱮ ᱠᱚ ᱠᱟᱱᱟ ᱵᱚᱱ, ᱱᱚᱛᱮ ᱠᱚ ᱫᱩᱲᱩᱵ ᱵᱟᱲᱟ ᱟᱠᱟᱱᱟ ᱠᱚ᱾ ᱟᱨ ᱛᱮᱦᱮᱧ ᱫᱚ ᱚᱱᱠᱟ ᱵᱟᱭ ᱥᱤᱛᱩᱝ ᱮᱫ ᱛᱮ ᱱᱟᱦᱟᱜ ᱱᱤᱛᱚᱝ ᱫᱷᱟᱹᱵᱤᱡ ᱢᱮᱱᱟᱜ ᱟᱠᱟᱫ ᱠᱚᱜᱮᱭᱟ᱾ ᱱᱤᱛᱚᱝ ᱥᱚᱢᱚᱭ ᱦᱩᱭᱩᱜ ᱠᱟᱱᱟ 8ᱴᱟ, ᱟᱨ ᱱᱚᱛᱮ ᱵᱚᱱ ᱧᱮᱞ ᱫᱟᱲᱮ ᱠᱚ ᱠᱟᱱ ᱜᱮ ᱯᱩᱨᱟᱹ ᱵᱷᱤᱲ ᱜᱮᱭᱟ᱾ ᱟᱨ ᱱᱚᱰᱮ ᱛᱟᱦᱮᱱ ᱡᱚᱡᱚ ᱫᱟᱨᱮ ᱛᱟᱦᱮᱸ ᱠᱟᱱᱟ, ᱟᱫᱚ ᱱᱚᱣᱟ ᱠᱚ ᱢᱟᱜ ᱠᱮᱜᱼᱟ, ᱡᱟᱣ ᱫᱚ ᱱᱚᱰᱮ ᱠᱚ ᱩᱢᱩᱞ ᱵᱟᱲᱟᱜ ᱛᱟᱦᱮᱱᱚᱜ᱾ ᱟᱫᱚ ᱛᱮᱦᱮᱧ ᱫᱚ, ᱛᱮᱦᱮᱧ ᱫᱚ ᱢᱮᱱᱟ, ᱱᱤᱭᱟᱹ ᱫᱷᱟᱣ ᱫᱚ ᱱᱚᱜᱼᱚᱭ ᱴᱷᱩᱲᱜᱩ ᱟᱠᱟᱫ ᱛᱮ ᱱᱟᱦᱟᱜ ᱠᱚ ᱡᱟᱯᱟᱜ ᱵᱟᱲᱟ ᱟᱠᱟᱱᱟ ᱠᱚ᱾ ᱟᱨ ᱱᱚᱛᱮ ᱦᱩᱭᱩᱜ ᱠᱟᱱᱟ ᱨᱟᱥᱛᱟ᱾ ᱟᱨ ᱰᱨᱟᱢᱟ ᱟᱹᱣᱨᱤ ᱠᱚ ᱮᱦᱚᱵ ᱛᱮ ᱱᱚᱛᱮ ᱨᱮ ᱟᱭᱤᱥᱠᱨᱤᱢ ᱵᱚᱱ ᱡᱚᱢ ᱧᱚᱜᱟ᱾ ᱱᱚᱜᱼᱚᱭ ᱱᱚᱰᱮ ᱟᱭᱤᱥᱠᱨᱤᱢ ᱫᱚᱠᱟᱱ ᱦᱮᱡ ᱦᱩᱭ ᱟᱠᱟᱱᱟ ᱟᱨ ᱱᱚᱜᱼᱚᱭ ᱟᱭᱤᱥᱠᱨᱤᱢ ᱵᱚᱱ ᱤᱫᱤ ᱞᱟᱹᱜᱤᱫᱚᱜ᱾ ᱱᱚᱜᱼᱚᱭ ᱛᱟᱨᱟᱝ᱾ ᱵᱟᱨᱭᱟ᱾ ᱮᱭᱴᱟ᱾ ᱟᱨ ᱱᱚᱜᱼᱚᱭ ᱨᱟᱥᱛᱟ ᱠᱚ ᱯᱩᱨᱟᱹ ᱵᱷᱤᱲ᱾ ᱱᱤᱛᱚᱜ ᱫᱚ ᱩᱛᱩ ᱟᱲᱟᱜ ᱠᱚ, ᱠᱟᱹᱣᱨᱟᱹ ᱟᱲᱟᱜ, ᱦᱚᱲᱚᱝ ᱟᱲᱟᱜ ᱟᱨ ᱱᱚᱜᱼᱚᱭ ᱡᱚᱱᱚᱲᱟ, ᱛᱚ ᱚᱱᱟ ᱠᱚᱠᱚ ᱟᱹᱜᱩ ᱟᱠᱟᱫᱼᱟ᱾ ᱱᱚᱣᱟ ᱠᱷᱟᱴᱚ ᱜᱟᱭᱟᱱ ᱠᱚ ᱩᱫᱩᱜ ᱥᱚᱫᱚᱨᱟᱫ ᱵᱚᱱᱟ ᱠᱟᱞᱟᱱ ᱜᱩᱞᱟᱹᱪ ᱚᱯᱮᱨᱟ ᱢᱚᱱᱦᱚᱨᱯᱩᱨ᱾ ᱠᱟᱞᱟᱱ ᱜᱩᱞᱟᱹᱪ ᱚᱯᱮᱨᱟ ᱢᱚᱱᱦᱚᱨᱯᱩᱨ ᱱᱚᱣᱟ ᱯᱨᱳᱜᱨᱟᱢ᱾ ᱩᱱᱟᱹᱜ ᱜᱷᱟᱹᱲᱤᱡ ᱨᱮᱦᱚᱸ ᱟᱹᱰᱤ ᱦᱚᱲ ᱠᱚ ᱛᱟᱦᱮᱸ ᱠᱟᱱ ᱜᱮᱭᱟ ᱧᱮᱞ ᱢᱩᱪᱟᱹᱫ ᱫᱷᱟᱹᱵᱤᱡ ᱛᱮ᱾ ᱪᱮᱫᱟᱜ ᱥᱮ ᱱᱤᱭᱟᱹ ᱵᱚᱱ ᱞᱮᱵᱮᱫ ᱥᱮᱴᱮᱨ ᱟᱠᱟᱫᱼᱟ ᱟᱨ 2026 ᱫᱚᱵᱚᱱ ᱞᱮᱵᱮᱫ ᱥᱮᱴᱮᱨᱟ ᱪᱮ ᱵᱟᱝᱟ, ᱛᱚ ᱵᱟᱭ ᱨᱚᱲᱚᱜ ᱚᱱᱟ ᱠᱷᱟᱹᱛᱤᱨ ᱱᱟᱜ ᱡᱚᱛᱚ ᱜᱮ ᱱᱚᱜᱼᱚᱭ ᱧᱮᱞ ᱯᱩᱨᱟᱹᱣ ᱠᱮᱜᱼᱟ ᱵᱚᱱ᱾ ᱟᱨ ᱠᱩᱞᱦᱤ ᱠᱚ ᱟᱹᱰᱤ ᱵᱷᱤᱲ, ᱛᱚ ᱱᱤᱛᱚᱝ